ᱠᱟᱹᱴᱤᱡ ᱵᱷᱩᱞ ᱠᱟᱜ, ᱱᱟᱭᱚᱠ ᱛᱟᱠᱚ ᱤᱧ ᱵᱷᱩᱞ ᱠᱟᱜᱼᱟ᱾ ᱟᱨ ᱱᱚᱛᱮ ᱛᱟᱵᱚᱱ ᱱᱟᱭ ᱥᱮᱢᱮᱞ ᱵᱮᱴᱟᱭ ᱦᱮᱡ ᱟᱠᱟᱱᱟ ᱱᱟᱛᱮ᱾ ᱦᱟᱱᱛᱮ ᱨᱮ ᱵᱤᱴᱤ ᱥᱮᱴᱮᱨ ᱟᱠᱟᱱᱟᱭ, ᱟᱥᱟ ᱵᱤᱴᱤ᱾ ᱟᱨ ᱱᱤᱨᱢᱚᱞᱟ ᱵᱤᱴᱤ ᱫᱚ ᱚᱠᱟᱭᱮᱱᱟᱭ? ᱪᱮᱛᱟᱱ ᱨᱮ᱾ ᱦᱮᱸ? ᱪᱮᱛᱟᱱ ᱨᱮ᱾ ᱦᱟᱯᱮ ᱩᱱᱤ ᱥᱟᱞᱟᱜ ᱤᱧ ᱧᱮᱯᱮᱞ ᱦᱮᱡ ᱞᱮᱱᱟ᱾ ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱜᱮ ᱨᱚᱵᱤ ᱢᱟᱱᱰᱤ ᱟᱨ ᱤᱧᱟᱹᱜ ᱱᱚᱣᱟ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱮᱦᱮᱧ ᱦᱚᱸ ᱱᱟᱜ ᱱᱚᱣᱟ BCC audio ᱨᱮᱜᱮ ᱢᱤᱱᱟᱹᱧᱟ᱾ ᱠᱟᱹᱢᱤ ᱫᱚ ᱱᱟᱜ ᱛᱮᱦᱮᱧ ᱫᱚ ᱪᱟᱞᱟᱣ ᱦᱩᱭᱩᱜ ᱠᱟᱱᱟ ᱜᱩᱨᱩ ᱢᱚᱭᱥᱟᱬᱤ᱾ ᱟᱫᱚ ᱚᱱᱠᱟ ᱫᱚ ᱱᱟᱜ BCC audio ᱨᱮ ᱠᱟᱹᱢᱤ ᱦᱚᱸ ᱛᱟᱦᱮᱸ ᱠᱟᱱ ᱜᱮᱭᱟ᱾ ᱟᱫᱚ ᱢᱟᱲᱟᱝ ᱨᱮ ᱠᱟᱛᱷᱟ ᱯᱷᱟᱭᱱᱮᱞ ᱟᱠᱟᱱᱟ ᱥᱮ ᱱᱟᱜ ᱜᱩᱨᱩ ᱢᱚᱭᱥᱟᱬᱤ ᱵᱟᱠᱷᱨᱟ, ᱟᱫᱚ ᱚᱱᱟᱛᱮ ᱱᱟᱜ ᱜᱩᱨᱩ ᱢᱚᱭᱥᱟᱬᱤ ᱜᱮ ᱱᱟᱜ ᱱᱤᱛᱚᱜ ᱫᱚ ᱪᱟᱞᱟᱣ ᱦᱩᱭᱩᱜ ᱠᱟᱱᱟ᱾ ᱛᱟᱨᱯᱚᱨᱮ ᱱᱟᱜ ᱟᱨᱚ ᱫᱷᱤᱱᱟᱹᱝ ᱱᱟᱜ, ᱫᱷᱤᱱᱟᱹᱝ ᱫᱚ ᱢᱤᱫᱴᱟᱝ ᱢᱮᱞᱳᱰᱤ ᱢᱮᱱᱟᱜ ᱛᱟᱵᱚᱱᱟ ᱱᱟᱜ ᱛᱟᱬᱜᱟ ᱨᱮ᱾ ᱥᱤᱧ ᱢᱟᱨᱥᱟᱞ ᱫᱚ ᱱᱟᱜ ᱨᱮᱠᱚᱨᱰᱤᱝ ᱟᱨ ᱧᱤᱫᱟᱹ ᱫᱚ ᱢᱮᱞᱳᱰᱤ᱾ ᱟᱫᱚ ᱴᱷᱤᱠ ᱜᱮᱭᱟ ᱛᱟᱵᱚᱱ, ᱤᱧ ᱯᱩᱨᱟᱹᱧ ᱥᱮᱛᱟᱜ ᱨᱤᱧ ᱯᱷᱨᱮᱥ ᱵᱟᱲᱟᱭᱮᱱᱟ᱾ ᱯᱷᱨᱮᱥ ᱵᱟᱲᱟ ᱠᱟᱛᱮ ᱛᱟᱺᱜᱤ ᱟᱠᱟᱫ ᱠᱤᱱᱟᱹᱧ ᱱᱟᱜ ᱥᱚᱧᱡᱚᱭ ᱟᱨ ᱢᱚᱱᱚ᱾ ᱛᱚ ᱦᱚᱞᱟ ᱢᱟ ᱱᱟᱜ ᱥᱚᱧᱡᱚᱭ ᱵᱟᱭ ᱦᱮᱡ ᱞᱮᱱᱟ ᱨᱤᱦᱟᱨᱥᱮᱞ ᱛᱟᱬᱜᱟ ᱵᱟᱠᱷᱨᱟ ᱱᱟᱜ, ᱡᱟᱦᱟᱸ ᱚᱸᱰᱮ ᱱᱟᱜ ᱢᱚᱰᱟᱨᱱ ᱥᱮᱨᱮᱧ ᱠᱚ ᱰᱤᱢᱟᱱᱰ ᱮᱫ ᱛᱟᱦᱮᱸᱫ ᱛᱚ, ᱟᱫᱚ ᱨᱤᱦᱟᱨᱥᱮᱞ ᱠᱟᱛᱮ ᱠᱷᱟᱱ ᱪᱮᱦᱨᱟ ᱧᱚᱜ ᱠᱚᱜᱼᱟ ᱦᱩᱱᱟᱹᱝ᱾ ᱟᱫᱚ ᱦᱚᱞᱟ ᱢᱟ ᱵᱟᱭ ᱦᱮᱡ ᱞᱮᱱᱟ, ᱛᱚ ᱛᱮᱦᱮᱧ ᱮ ᱯᱷᱳᱱ ᱠᱮᱜᱼᱟ, ᱟᱨ ᱥᱴᱩᱰᱤᱭᱳ ᱨᱮᱠᱚᱨᱰᱤᱝ ᱫᱚ ᱱᱟᱜ ᱮ ᱦᱤᱡᱩᱜ ᱠᱟᱱ ᱜᱮᱭᱟ᱾ ᱛᱟᱨᱯᱚᱨᱮ ᱢᱚᱱᱚ ᱦᱚᱸ ᱱᱟᱜ ᱮ ᱦᱤᱡᱩᱜ ᱠᱟᱱᱟ ᱱᱟᱜ, ᱢᱚᱱᱚ ᱦᱚᱸᱭ ᱯᱷᱳᱱ ᱞᱮᱜᱼᱟ, ᱞᱟᱹᱭᱮᱫᱼᱟ, "ᱛᱩᱯᱩ ᱦᱟᱛᱟᱲᱚᱜ ᱢᱮ, ᱥᱮᱴᱮᱨᱚᱜ ᱠᱟᱹᱱᱟᱹᱧ ᱱᱟᱜ᱾" ᱟᱫᱚ ᱡᱟᱦᱟᱸᱭ ᱜᱮᱠᱤᱱ ᱦᱤᱡᱩᱜᱼᱟ ᱱᱟᱜ, ᱩᱱᱠᱤᱱ ᱥᱟᱞᱟᱜ ᱜᱮ ᱱᱟᱜ ᱪᱟᱞᱟᱣ ᱦᱩᱭᱩᱜᱼᱟ ᱱᱟᱜ᱾ ᱟᱨ ᱱᱚᱛᱮ ᱡᱚᱢ ᱨᱮᱱᱟᱜ ᱴᱟᱭᱤᱢ ᱦᱩᱭᱱᱟ, ᱡᱟᱦᱟᱱᱟᱜ ᱜᱮ ᱪᱟᱨᱟ ᱢᱟᱨᱟ ᱡᱚᱢ ᱟᱹᱜᱩ ᱦᱩᱭᱩᱜᱼᱟ᱾ ᱟᱫᱚ ᱛᱟᱵᱚᱱ ᱱᱟᱥᱛᱟ ᱠᱚ ᱡᱚᱢ ᱵᱟᱲᱟ ᱠᱟᱛᱮ ᱤᱧ ᱨᱩᱣᱟᱹᱲ ᱦᱤᱡᱩᱜ ᱠᱟᱱᱟ᱾ ᱟᱨ ᱢᱚᱱᱚ ᱫᱚ ᱱᱟᱜ ᱥᱮᱴᱮᱨ ᱟᱠᱟᱱᱟ ᱥᱴᱩᱰᱤᱭᱳ᱾ ᱟᱫᱚ ᱛᱟᱵᱚᱱ ᱦᱟᱹᱱᱤ ᱛᱟᱨᱟᱱ ᱢᱚᱱᱚᱭ ᱥᱮᱴᱮᱨ ᱟᱠᱟᱱᱟ᱾ ᱟᱫᱚ ᱠᱟᱨᱮᱱᱴ ᱛᱟᱵᱚᱱ ᱱᱟᱜ ᱵᱟᱹᱪᱩᱜᱼᱟ᱾ ᱟᱫᱚ ᱞᱟᱭᱤᱴ ᱫᱚ ᱱᱟᱜ ᱠᱷᱟᱹᱞᱤ ᱚᱸᱰᱮ ᱠᱮᱢᱨᱟ ᱨᱮᱱᱟᱜ ᱞᱟᱭᱤᱴ ᱡᱩᱞᱩᱜ ᱠᱟᱱᱟ ᱱᱟᱜ᱾ ᱥᱤᱥᱤ ᱠᱮᱢᱨᱟ ᱢᱮᱱᱟᱜ ᱛᱟᱵᱚᱱᱟ ᱱᱚᱰᱮ ᱫᱚ᱾ ᱴᱷᱤᱠ ᱜᱮᱭᱟ ᱱᱟᱜ᱾ ᱟᱫᱚ ᱥᱚᱧᱡᱚᱭ ᱦᱚᱸ ᱱᱟᱜ ᱩᱰᱩᱠ ᱟᱠᱟᱱᱟ᱾ ᱱᱤᱛᱚᱜ ᱱᱟᱜ ᱨᱤᱥᱤᱵᱷ ᱞᱮᱜᱼᱟ ᱵᱟᱨᱟᱡᱤᱭᱟᱹᱱ, ᱢᱟᱱᱮ ᱱᱟᱜ ᱵᱚᱥᱮᱱ ᱛᱟᱠᱚ ᱴᱚᱞᱟᱭ ᱥᱮᱴᱮᱨ ᱟᱠᱟᱜᱼᱟ᱾ ᱴᱷᱤᱠ ᱜᱮᱭᱟ, ᱟᱨ ᱢᱤᱫ ᱰᱚᱸᱰᱮᱠ ᱯᱚᱨᱮ ᱟᱹᱞᱤᱧ ᱦᱚᱸᱞᱤᱧ ᱩᱰᱩᱠᱚᱜᱼᱟ᱾ ᱚᱱᱟ ᱦᱤᱥᱟᱹᱵ ᱛᱮ ᱱᱟᱜ ᱡᱮᱢᱚᱱ ᱢᱤᱫ ᱛᱮᱞᱮ ᱥᱮᱴᱮᱨᱚᱜ ᱢᱟ᱾ ᱟᱡ ᱢᱟᱭ ᱞᱮᱴ ᱜᱮᱭᱟ, ᱚᱱᱟ ᱢᱟ ᱡᱚᱛᱚ ᱜᱮᱵᱚᱱ ᱵᱟᱰᱟᱭᱟ᱾ ᱴᱷᱤᱠ ᱜᱮᱭᱟ ᱛᱟᱵᱚᱱ, ᱟᱫᱚ ᱵᱟᱹᱭ ᱵᱟᱹᱭᱛᱮ ᱟᱹᱞᱤᱧ ᱞᱤᱧ ᱨᱮᱰᱤ ᱡᱟᱣᱨᱟᱜᱼᱟ᱾ ᱟᱫᱚ ᱟᱹᱰᱤ ᱜᱷᱟᱹᱲᱤᱡ ᱞᱤᱧ ᱛᱟᱺᱜᱤ ᱠᱮᱫᱮᱭᱟ, ᱵᱟᱭ ᱥᱮᱴᱮᱨ ᱞᱮᱱ ᱜᱮᱭᱟ᱾ ᱛᱚ ᱟᱹᱞᱤᱧ ᱞᱤᱧ ᱵᱷᱟᱹᱵᱤᱭᱮᱜᱼᱟ, ᱟᱹᱞᱤᱧ ᱢᱟᱲᱟᱝ ᱡᱟᱦᱟᱸ ᱨᱮ ᱱᱟᱜ ᱠᱟᱛᱷᱟ ᱟᱠᱟᱱᱟ, ᱚᱸᱰᱮ ᱢᱟᱲᱟᱝ ᱞᱤᱧ ᱥᱮᱴᱮᱨ ᱞᱮᱱ ᱜᱮ, ᱛᱟᱨᱯᱚᱨᱮ ᱡᱟᱦᱟᱱᱟᱜ ᱪᱤᱠᱟᱹᱜᱼᱟ᱾ ᱛᱚ ᱱᱤᱛᱚᱜ ᱫᱚ ᱥᱴᱩᱰᱤᱭᱳ ᱞᱤᱧ ᱵᱟᱹᱜᱤ ᱦᱚᱴᱚᱣᱟᱜ ᱠᱟᱱᱟ, ᱯᱩᱨᱟᱹ ᱠᱟᱨᱟ ᱠᱩᱨᱩ ᱞᱤᱧ ᱩᱴᱷᱟᱹᱣ ᱮᱱᱟ᱾ ᱱᱚᱰᱮ ᱫᱚ ᱥᱮᱛᱟᱜ ᱨᱮ ᱵᱟᱨ ᱯᱮ ᱫᱷᱟᱣ ᱟᱬᱜᱚ ᱨᱟᱠᱟᱵ ᱞᱮᱱᱠᱷᱟᱱ ᱜᱮ ᱮᱠᱥᱟᱨᱥᱟᱭᱤᱡᱽ ᱦᱩᱭ ᱜᱚᱫᱚᱜᱼᱟ᱾ ᱛᱚ ᱱᱚᱜᱼᱚᱭ᱾ ᱦᱮᱸ᱾ ᱟᱫᱚ ᱢᱚᱴᱟᱢᱩᱴᱤ ᱦᱟᱸᱰᱮ BCC audio ᱨᱮᱜᱮ 1 ᱜᱷᱚᱱᱴᱟ ᱞᱤᱧ ᱛᱟᱺᱜᱤ ᱠᱮᱫᱮᱭᱟ, ᱵᱟᱭ ᱦᱮᱡ ᱞᱮᱱᱟ᱾ ᱛᱟᱨᱯᱚᱨᱮ ᱱᱚᱰᱮ ᱥᱮᱴᱮᱨ ᱠᱟᱛᱮ ᱱᱟᱦᱟᱜ ᱱᱚᱣᱟ ᱨᱟᱢᱡᱤᱛ ᱚᱰᱤᱭᱳ ᱨᱮ 1 ᱜᱷᱚᱱᱴᱟ ᱞᱤᱧ ᱛᱟᱺᱜᱤ ᱟᱠᱟᱫᱮᱭᱟ᱾ ᱥᱮᱴᱮᱨ ᱟᱠᱟᱱᱟᱭ ᱥᱮᱴᱮᱨ ᱫᱚ, ᱠᱤᱱᱛᱩ ᱱᱟᱦᱟᱜ ᱵᱟᱭ ᱵᱚᱞᱚᱱ ᱠᱟᱱᱟ᱾ ᱫᱮᱞᱟ ᱵᱷᱟᱹᱭ᱾ ᱦᱟᱱᱮ ᱦᱟᱱᱛᱮ ᱨᱮ ᱫᱩᱲᱩᱵ ᱟᱠᱟᱱ ᱛᱟᱞᱮᱭᱟ᱾ ᱤᱧ ᱢᱟ ᱨᱩᱯᱟᱹᱞᱤ ᱫᱩᱞᱟᱹᱲ ᱵᱟᱜᱟᱱ ᱯᱷᱩᱴᱟᱹᱣ ᱢᱟᱹᱞᱤ᱾ ᱱᱚᱣᱟ ᱱᱟᱦᱟᱜ ᱱᱤᱛᱚᱜ ᱫᱚᱞᱮ ᱵᱮᱱᱟᱣ ᱞᱟᱹᱜᱤᱫ ᱱᱟ᱾ ᱥᱟᱭ ᱥᱟᱭ᱾ ᱯᱩᱨᱟᱹ ᱥᱟᱭ ᱥᱟᱭ ᱨᱮ᱾ ᱱᱚᱣᱟ ᱫᱚ ᱱᱟᱦᱟᱜ ᱠᱩᱲᱤ ᱥᱮᱨᱮᱧᱟᱭ ᱱᱟᱦᱟᱜ, ᱚᱠᱚᱭ ᱠᱩᱲᱤ ᱪᱚ ᱱᱟᱦᱟᱜ, ᱢᱟᱱᱮ ᱯᱷᱤᱢᱮᱞ ᱥᱤᱝᱜᱟᱨ, ᱟᱭᱳ ᱦᱚᱲ᱾ ᱤᱧ ᱢᱟ ᱨᱩᱯᱟᱹᱞᱤ ᱫᱩᱞᱟᱹᱲ ᱵᱟᱜᱟᱱ ᱯᱷᱩᱴᱟᱹᱣ ᱢᱟᱹᱞᱤ᱾ ᱤᱧ ᱢᱟ ᱨᱩᱯᱟᱹᱞᱤ᱾ ᱤᱧ ᱫᱚ ᱵᱟᱝ, ᱥᱮᱨᱮᱧ ᱠᱟᱱᱟ᱾ ᱱᱚᱣᱟ ᱦᱚᱸ ᱮᱨᱮᱧᱡᱽ ᱫᱚ ᱠᱚᱢᱯᱞᱤᱴ ᱮᱱᱟ᱾ ᱤᱧ ᱯᱟᱨᱠᱟᱨᱥᱚᱱ ᱤᱧ ᱯᱤᱴᱟᱹᱣ ᱞᱟᱹᱜᱤᱫ ᱱᱟ, ᱧᱟᱭᱚᱵ ᱪᱟᱠᱚᱵ, ᱧᱟᱭᱚᱵ ᱪᱟᱠᱚᱵ, ᱦᱮᱸ ᱪᱮ? ᱪᱮᱫ ᱞᱮᱠᱟᱧ ᱯᱤᱴᱟᱹᱣ ᱛᱟᱵᱚᱱᱟ ᱧᱮᱞ ᱯᱮ᱾ ᱯᱷᱮᱰᱟᱛ ᱠᱷᱚᱱᱟᱜ, ᱯᱷᱮᱰᱟᱛ ᱠᱷᱚᱱᱟᱜ ᱵᱷᱟᱹᱭ᱾ ᱯᱷᱮᱰᱟᱛ᱾ One, two, three, go. ᱵᱷᱩᱞ ᱠᱟᱜ, ᱱᱟᱭᱟᱯ ᱪᱟᱠᱚ ᱤᱧ ᱵᱷᱩᱞ ᱠᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱵᱟᱨᱭᱟ ᱥᱮᱨᱮᱧ ᱱᱟᱦᱟᱜ ᱠᱚᱢᱯᱞᱤᱴ ᱮᱱᱟ, ᱟᱨ ᱴᱟᱭᱤᱢ ᱦᱩᱭᱮᱱ ᱛᱟᱵᱚᱱᱟ ᱱᱟᱦᱟᱜ ᱢᱟᱱᱮ 1 ᱛᱟᱨᱟ ᱱᱟᱦᱟᱜ᱾ ᱟᱫᱚ ᱱᱤᱛᱚᱜ ᱫᱚ ᱡᱚᱢᱟᱜ ᱡᱚᱢ ᱞᱮ ᱪᱟᱞᱟᱜᱼᱟ, ᱫᱟᱠᱟ ᱡᱚᱢ ᱞᱮ ᱪᱟᱞᱟᱜᱼᱟ᱾ ᱟᱫᱚ ᱛᱟᱵᱚᱱ ᱱᱟᱦᱟᱜ ᱱᱤᱛᱚᱜ ᱫᱚ ᱛᱟᱲᱟᱢ ᱛᱮᱜᱮ ᱞᱮ ᱪᱟᱞᱟᱜ ᱠᱟᱱᱟ, ᱪᱮᱫᱟᱜ ᱱᱟᱦᱟᱜ ᱛᱮᱦᱮᱧ ᱫᱚ ᱱᱟᱦᱟᱜ ᱜᱩᱨᱩ ᱢᱚᱭᱥᱟᱬᱤ ᱦᱟᱴ ᱠᱟᱱᱟ ᱥᱮ, ᱟᱫᱚ ᱚᱸᱰᱮ ᱱᱟᱦᱟᱜ ᱵᱟᱭᱤᱠ ᱫᱚᱦᱚ ᱡᱟᱭᱜᱟ ᱵᱟᱝ ᱧᱟᱢᱚᱜᱼᱟ, ᱚᱱᱟᱛᱮ ᱟᱫᱚ ᱡᱷᱚᱛᱚ ᱞᱮ ᱛᱟᱲᱟᱢ ᱟᱠᱟᱜᱼᱟ, ᱯᱩᱨᱟᱹ ᱵᱟᱭᱯᱟᱥ ᱛᱮᱞᱮ ᱛᱟᱲᱟᱢ ᱟᱠᱟᱜᱼᱟ, ᱯᱩᱨᱟᱹ ᱩᱱᱠᱩ ᱤᱭᱟᱹ ᱞᱮᱠᱟ, ᱵᱷᱮᱰᱟ ᱜᱚᱴ ᱞᱮᱠᱟ᱾ ᱟᱫᱚ ᱛᱟᱵᱚᱱ ᱦᱳᱴᱮᱞ ᱨᱮ ᱫᱟᱠᱟ ᱠᱚ ᱮᱢ ᱩᱛᱟᱹᱨ ᱟᱠᱟᱫ ᱞᱮᱭᱟ, ᱯᱩᱨᱟᱹ ᱥᱤᱵᱤᱞ ᱥᱤᱵᱤᱞ᱾ ᱛᱮᱦᱮᱧ ᱫᱚ ᱱᱟᱦᱟᱜ ᱤᱧ ᱫᱚ ᱦᱟᱹᱠᱩ ᱟᱨ ᱢᱚᱱᱚ ᱫᱚ ᱯᱩᱨᱟᱹ ᱡᱤᱞᱮ ᱡᱚᱢᱮᱜᱼᱟ᱾ ᱤᱧᱟᱹᱜ ᱢᱚᱴᱟ ᱢᱚᱴᱟ ᱯᱤᱥ, ᱦᱟᱹᱠᱩ ᱯᱤᱥ ᱟᱨ ᱫᱟᱠᱟ᱾ ᱟᱫᱚ ᱛᱟᱵᱚᱱ ᱱᱤᱛᱚᱜ ᱫᱚ ᱱᱟᱦᱟᱜ ᱨᱟᱢᱡᱤᱛ ᱚᱰᱤᱭᱳ ᱠᱷᱚᱱᱟᱜ ᱞᱮ ᱩᱰᱩᱠᱚᱜ ᱠᱟᱱᱟ᱾ ᱠᱟᱹᱢᱤ ᱫᱚ ᱱᱟᱦᱟᱜ ᱵᱟᱝ ᱪᱟᱵᱟ ᱞᱮᱱ ᱜᱮᱭᱟ, ᱟᱨᱦᱚᱸ ᱛᱟᱦᱮᱸᱭᱮᱱ ᱜᱮᱭᱟ᱾ ᱪᱮᱫᱟᱜ ᱱᱟᱦᱟᱜ ᱱᱤᱛᱚᱜ ᱱᱟᱦᱟᱜ ᱢᱮᱞᱳᱰᱤ ᱢᱮᱱᱟᱜᱼᱟ ᱥᱮ, ᱟᱫᱚ ᱚᱱᱟ ᱠᱷᱟᱹᱛᱤᱨ ᱱᱟᱦᱟᱜ ᱞᱚᱜᱚᱱ ᱞᱮ ᱩᱰᱩᱠ ᱮᱱᱟ᱾ ᱢᱚᱱᱚ ᱵᱷᱟᱹᱭ ᱦᱚᱸᱭ ᱞᱚᱜᱚᱱ ᱩᱛᱟᱹᱨ ᱮᱱᱟ, ᱯᱩᱨᱟᱹᱭ ᱠᱟᱫᱚᱜ ᱩᱛᱟᱹᱨ ᱮᱱᱟ᱾ ᱦᱟᱱᱛᱮ ᱨᱮ ᱯᱷᱤᱝᱜᱟᱨ ᱯᱞᱮᱭᱟᱨ ᱥᱚᱧᱡᱚᱭ᱾ ᱨᱟᱭᱨᱚᱝᱯᱩᱨ ᱨᱮ ᱱᱟᱦᱟᱜ ᱵᱟᱹᱨᱭᱟᱹᱛ ᱛᱟᱠᱚ ᱠᱚ ᱛᱟᱺᱜᱤ ᱟᱠᱟᱫ ᱞᱮᱭᱟ, ᱯᱷᱳᱱᱮᱫᱼᱟ ᱠᱚ, "ᱞᱚᱜᱚᱱ ᱦᱤᱡᱩᱜ ᱯᱮ᱾" ᱟᱫᱚ ᱞᱚᱜᱚᱱ ᱫᱷᱟᱨᱟ ᱜᱮ ᱱᱟᱦᱟᱜ ᱯᱨᱳᱜᱨᱟᱢ ᱱᱟᱦᱟᱜ ᱥᱴᱟᱨᱴᱚᱜᱼᱟ ᱛᱚ᱾ ᱟᱨ ᱟᱞᱮᱭᱟᱜ ᱯᱨᱳᱜᱨᱟᱢ ᱪᱟᱵᱟ ᱠᱟᱛᱮ ᱱᱟᱦᱟᱜ ᱠᱚᱢᱯᱤᱴᱤᱥᱚᱱ ᱢᱮᱱᱟᱜᱼᱟ, ᱠᱚᱢᱯᱤᱴᱤᱥᱚᱱ ᱡᱟᱛᱨᱟ᱾ ᱟᱫᱚ ᱚᱱᱟ ᱠᱷᱟᱹᱛᱤᱨ ᱱᱟᱦᱟᱜ ᱞᱚᱜᱚᱱ ᱞᱮ ᱪᱟᱞᱟᱜ ᱠᱟᱱᱟ᱾ ᱚᱸᱰᱮ ᱠᱟᱹᱢᱤ ᱫᱚ ᱜᱟᱯᱟ ᱟᱨᱦᱚᱸ ᱫᱚᱦᱲᱟ ᱦᱤᱡᱩᱜ ᱟᱞᱮ᱾ ᱟᱫᱚ ᱱᱤᱛᱚᱜ ᱫᱚ ᱱᱟᱦᱟᱜ BCC audio ᱥᱮᱴᱮᱨ ᱦᱩᱭᱱᱟ᱾ ᱯᱩᱨᱟᱹ ᱱᱚᱝᱠᱟ ᱥᱤᱛᱩᱝ ᱞᱚᱞᱚ ᱵᱩᱡᱷᱟᱹᱣᱮᱱᱟ, ᱛᱟᱨᱟᱥᱤᱧ ᱨᱮᱦᱚᱸ ᱵᱩᱡᱷᱟᱹᱣ ᱠᱮᱜᱼᱟ ᱯᱮ, ᱱᱚᱝᱠᱟ ᱟᱹᱰᱤ ᱡᱳᱨ ᱵᱟᱝ ᱴᱷᱤᱠ ᱥᱤᱛᱩᱝ ᱞᱚᱞᱚ ᱵᱩᱡᱷᱟᱹᱜ ᱠᱟᱱᱟ᱾ ᱟᱫᱚ ᱟᱞᱮ ᱢᱟ AC ᱨᱮᱜᱮ ᱞᱮ ᱛᱟᱦᱮᱱ ᱠᱟᱱᱟ ᱥᱮ ᱢᱮᱠᱥᱤᱢᱟᱢ᱾ ᱟᱫᱚ ᱩᱰᱩᱠ ᱦᱮᱡ ᱮᱱᱟᱞᱮ, ᱠᱷᱟᱹᱞᱤ ᱩᱵ ᱠᱚ ᱚᱠᱟ ᱞᱮᱠᱟ ᱜᱷᱤᱲᱪᱤ ᱯᱤᱴᱤ ᱜᱚᱫ ᱮᱱᱟ ᱮᱠᱫᱚᱢ ᱞᱚᱞᱚ ᱛᱮ᱾ ᱟᱲᱟᱜ ᱡᱩᱲᱩ, ᱟᱲᱟᱜ ᱡᱩᱲᱩ ᱪᱟᱵᱟ ᱟᱠᱟᱱᱟ ᱛᱟᱞᱮᱭᱟ᱾ ᱵᱟᱪᱮ ᱵᱚᱭ ᱜᱚᱝᱠᱮ᱾ ᱠᱟᱹᱴᱤᱡ ᱯᱷᱨᱮᱥ ᱧᱚᱜ ᱦᱩᱭᱩᱜᱼᱟ, ᱦᱩᱛᱩᱢ ᱧᱚᱜ ᱦᱩᱭᱩᱜᱼᱟ᱾ ᱪᱚ, ᱪᱮᱛᱟᱱ ᱥᱮᱫ ᱵᱚᱱ ᱨᱟᱠᱟᱵᱼᱟ᱾ ᱠᱟᱭᱤᱴ ᱠᱚᱢᱯᱤᱭᱩᱴᱟᱨ ᱮᱠᱟᱰᱮᱢᱤ ᱴᱷᱮᱱ ᱜᱮ ᱱᱟᱦᱟᱜ ᱟᱵᱚᱣᱟᱜ ᱥᱴᱩᱰᱤᱭᱳ ᱫᱚ ᱱᱟᱦᱟᱜ ᱢᱮᱱᱟᱜᱼᱟ᱾ ᱯᱷᱨᱮᱥ ᱫᱚ ᱛᱩᱯᱩ ᱢᱟ ᱛᱩᱯᱩ ᱦᱩᱭ ᱠᱟᱱᱟ ᱮᱱᱟᱝ ᱨᱮ, ᱠᱷᱟᱹᱞᱤ ᱱᱤᱛᱚᱜ ᱫᱚ ᱦᱩᱛᱩᱢ ᱧᱚᱜ ᱦᱩᱭᱩᱜᱼᱟ᱾ ᱟᱨ ᱱᱟᱦᱟᱜ ᱵᱚᱞᱮᱨᱳ ᱦᱤᱡᱩᱜ ᱠᱟᱱᱟ ᱥᱮ ᱵᱚᱭᱞᱚᱨ, ᱡᱟᱦᱟᱸ ᱜᱮ ᱦᱤᱡᱩᱜ᱾ ᱵᱚᱞᱮᱨᱳ, ᱵᱚᱞᱮᱨᱳ᱾ ᱵᱚᱞᱮᱨᱳ ᱜᱮ? ᱜᱩᱨᱩ ᱵᱟᱵᱟ ᱢᱮᱱ ᱠᱟᱜᱼᱟ, ᱵᱚᱞᱮᱨᱳ ᱦᱤᱡᱩᱜᱼᱟ᱾ ᱟᱨ ᱵᱚᱞᱮᱨᱳ ᱛᱮᱞᱮ ᱪᱟᱞᱟᱜᱼᱟ ᱱᱟᱦᱟᱜ᱾ ᱟᱫᱚ ᱯᱩᱨᱟᱹ ᱜᱤᱫᱽᱨᱟᱹ ᱞᱮᱠᱟᱧ ᱱᱟᱹᱠᱤᱡ ᱮᱱᱟ᱾ ᱯᱩᱨᱟᱹ ᱯᱷᱨᱮᱥ ᱵᱟᱲᱟ ᱠᱟᱛᱮ᱾ ᱟᱨ ᱱᱚᱛᱮ ᱛᱟᱵᱚᱱ ᱱᱩᱭ ᱥᱤᱢᱟᱹᱞ ᱵᱮᱴᱟᱭ ᱦᱮᱡ ᱟᱠᱟᱱᱟ ᱱᱟᱛᱮ᱾ ᱤᱧ ᱱᱚᱰᱮ ᱠᱷᱚᱱᱟᱜ ᱤᱧ ᱩᱰᱩᱠ ᱟᱠᱟᱱᱟ, ᱟᱡ ᱚᱸᱰᱮ ᱥᱮᱴᱮᱨ ᱟᱠᱟᱱᱟ, ᱵᱩᱡᱷᱟᱹᱣ᱾ ᱟᱫᱚ ᱵᱟᱭ ᱯᱷᱳᱱ ᱟᱠᱟᱫᱼᱟ, ᱯᱷᱳᱱ ᱦᱚᱸ ᱡᱮ ᱚᱸᱰᱮᱧ ᱪᱟᱞᱟᱜ ᱠᱟᱱᱟ, ᱦᱚᱭᱛᱳ ᱵᱟᱭ ᱵᱟᱲᱟᱭᱟ ᱱᱚᱰᱮ ᱢᱤᱱᱟᱹᱧᱟ ᱢᱮᱱᱛᱮ᱾ ᱟᱫᱚ ᱛᱤᱱᱟᱹᱜ ᱵᱮᱱᱟᱣ ᱠᱮᱫᱼᱟ ᱯᱮ? ᱫᱚ ᱴᱷᱚ ᱞᱮ ᱵᱮᱱᱟᱣ ᱠᱮᱫᱟ᱾ ᱫᱚ ᱴᱷᱚ᱾ ᱟᱹᱰᱤ ᱢᱚᱡᱽ ᱵᱩᱡᱷᱟᱹᱜ ᱠᱟᱱᱟ ᱮᱠᱫᱚᱢ᱾ ᱯᱩᱨᱟᱹ ᱱᱟᱦᱟᱜ ᱠᱚᱲᱟ ᱜᱮ ᱵᱩᱡᱷᱟᱹᱜ ᱠᱟᱱᱟ ᱥᱮᱨᱮᱧᱴᱟᱜ᱾ ᱟᱢ ᱠᱩᱲᱤ ᱨᱮ ᱱᱚᱡᱚᱨ ᱞᱟᱜᱟᱱ ᱵᱟ? ᱟᱢ ᱠᱩᱲᱤ ᱨᱮ ᱱᱚᱡᱚᱨ ᱞᱟᱜᱟᱱ᱾ ᱦᱮᱸ, ᱟᱢ ᱠᱩᱲᱤ ᱨᱮ ᱱᱚᱡᱚᱨ ᱞᱟᱜᱟᱭᱮᱱ᱾ ᱠᱚᱲᱟ ᱜᱮ ᱦᱩᱭ ᱟᱠᱟᱱᱟ᱾ ᱥᱮᱨᱮᱧ ᱦᱮᱡ ᱠᱟᱛᱮᱧ ᱟᱸᱡᱚᱢ ᱠᱮᱜᱼᱟ᱾ ᱚᱱᱮ ᱟᱹᱰᱤ ᱫᱷᱮᱭᱟᱱ ᱛᱤᱧ ᱟᱸᱡᱚᱢ ᱠᱮᱜᱼᱟ, ᱟᱹᱰᱤ ᱪᱚᱨᱚᱠ ᱜᱮ ᱵᱩᱡᱷᱟᱹᱜ ᱠᱟᱱ ᱫᱚ᱾ ᱟᱨ ᱯᱷᱤᱢᱮᱞ ᱫᱚ ᱱᱟᱦᱟᱜ ᱚᱠᱚᱭ ᱪᱟᱞᱟᱜᱼᱟᱭ? ᱱᱤᱨᱢᱚᱞᱟ ᱫᱤ᱾ ᱦᱮᱡ ᱟᱠᱟᱱᱟᱭ? ᱦᱳᱭ᱾ ᱱᱤᱨᱢᱚᱞᱟ ᱦᱮᱡ ᱟᱠᱟᱱᱟ ᱱᱟᱦᱟᱜ, ᱯᱷᱤᱢᱮᱞ ᱫᱚ ᱱᱟᱦᱟᱜ, ᱯᱷᱤᱢᱮᱞ ᱦᱚᱸ ᱵᱮᱥ ᱜᱮ ᱦᱩᱭᱩᱜᱼᱟ᱾ ᱟᱨ ᱱᱩᱭ ᱵᱮᱴᱟ ᱦᱟᱸᱜ ᱱᱟᱦᱟᱜ ᱵᱮᱥ ᱜᱮ ᱦᱩᱭᱩᱜᱼᱟ, ᱚᱱᱟ ᱢᱟᱯᱮ ᱵᱟᱲᱟᱭ ᱜᱮᱭᱟ ᱟᱫᱚ᱾ ᱵᱟᱝ ᱦᱩᱭ ᱞᱮᱠᱷᱟᱱ ᱱᱟᱦᱟᱜ ᱱᱚᱰᱮ ᱠᱚᱢᱯᱤᱭᱩᱴᱟᱨ ᱛᱮᱠᱚ ᱡᱩᱛ ᱠᱟᱜᱼᱟ᱾ ᱢᱮᱥᱤᱱ ᱛᱮᱠᱚ ᱡᱩᱛ ᱠᱟᱜᱼᱟ᱾ ᱵᱟᱝᱟ, ᱡᱟᱦᱟᱸ ᱜᱚᱞᱟ ᱨᱮ ᱢᱮᱱᱟᱜᱼᱟ, ᱚᱱᱟ ᱫᱚ ᱢᱟᱱᱮ ᱞᱟᱡᱚᱵᱟᱵ, ᱯᱩᱨᱟᱹ ᱵᱷᱮᱜᱟᱨ ᱜᱮ᱾ ᱟᱨ ᱢᱤᱫᱴᱮᱱ ᱱᱟᱦᱟᱜ ᱱᱚᱣᱟ ᱵᱮᱱᱟᱣ ᱠᱟᱱᱟ ᱱᱟᱦᱟᱜ᱾ ᱱᱚᱣᱟ ᱫᱚ ᱪᱮᱫ ᱠᱟᱱᱟ ᱱᱟᱦᱟᱜ? ᱚᱱᱟ ᱪᱟᱹᱞᱩᱭ ᱵᱤᱱ ᱥᱮ ᱯᱷᱮᱰᱟᱛ ᱨᱮ᱾ ᱧᱮᱞ ᱛᱟᱞᱮᱭᱟ ᱯᱮ ᱱᱚᱣᱟ ᱥᱮᱨᱮᱧ ᱠᱚ᱾ ᱦᱳᱭ, ᱫᱷᱤᱨᱮ ᱫᱷᱤᱨᱮ ᱯᱭᱟᱨ ᱨᱮ᱾ ᱫᱷᱤᱨᱮ ᱫᱷᱤᱨᱮ ᱯᱭᱟᱨ ᱨᱮ᱾ ᱱᱚᱣᱟ ᱱᱟᱦᱟᱜ ᱠᱚᱰᱨᱟ ᱜᱮ, ᱱᱚᱣᱟ ᱫᱚ ᱟᱢᱟᱜ ᱪᱮᱱᱮᱞ ᱨᱮᱜᱮ ᱱᱟᱦᱟᱜ? ᱦᱮᱸ, ᱪᱮᱱᱮᱞ ᱫᱚ ᱱᱩᱠᱤᱱ ᱫᱟᱫᱟ ᱛᱟᱹᱠᱤᱱ᱾ ᱫᱟᱫᱟ ᱛᱟᱹᱠᱤᱱ᱾ ᱥᱟᱞᱵᱚᱢ ᱢᱩᱨᱢᱩ᱾ ᱥᱟᱞᱵᱚᱢ ᱢᱩᱨᱢᱩ ᱯᱨᱚᱰᱟᱠᱥᱚᱱ ᱨᱮ ᱱᱟᱦᱟᱜ ᱱᱚᱣᱟ ᱥᱮᱨᱮᱧ ᱠᱚ ᱟᱹᱰᱤ ᱡᱚᱞᱫᱤ ᱨᱤᱞᱤᱡᱚᱜᱼᱟ᱾ ᱟᱹᱰᱤ ᱞᱚᱜᱚᱱ ᱱᱟᱦᱟᱜ᱾ ᱩᱰᱩᱠᱚᱜ ᱠᱟᱱᱟ, ᱱᱩᱭ ᱮᱠᱫᱚᱢ ᱮᱢᱚᱱ ᱠᱩᱥᱤ ᱠᱚ ᱡᱚᱴᱟᱣ ᱠᱟᱣᱫᱮᱭᱟ᱾ ᱦᱟᱱᱛᱮ ᱨᱮ ᱵᱤᱴᱤ ᱥᱮᱴᱮᱨ ᱟᱠᱟᱱᱟᱭ, ᱟᱥᱟ ᱵᱤᱴᱤ᱾ ᱩᱱᱤ᱾ ᱟᱨ ᱱᱤᱨᱢᱚᱞᱟ ᱵᱤᱴᱤ ᱫᱚ ᱚᱠᱟᱭᱮᱱᱟᱭ? ᱪᱮᱛᱟᱱ ᱨᱮ᱾ ᱦᱮᱸ? ᱪᱮᱛᱟᱱ ᱨᱮ᱾ ᱦᱟᱯᱮ ᱩᱱᱤ ᱥᱟᱞᱟᱜ ᱧᱮᱯᱮᱞ ᱦᱮᱡ ᱞᱮᱱ᱾ ᱠᱚᱨᱮᱱᱴ ᱠᱟᱹᱴᱤ ᱠᱟᱱᱟ ᱥᱮ ᱪᱮᱫ, ᱯᱩᱨᱟᱹ ᱧᱩᱛ ᱜᱮ ᱧᱮᱞᱚᱜ ᱠᱟᱱᱟ᱾ ᱟᱫᱚ ᱦᱚᱨᱚᱵᱚᱨᱚ ᱪᱟᱞᱟᱣ ᱦᱩᱭᱩᱜ ᱠᱟᱱᱟ᱾ ᱟᱫᱚ ᱱᱤᱨᱢᱚᱞᱟ ᱥᱟᱞᱟᱜ ᱫᱚ ᱵᱟᱝ ᱧᱟᱯᱟᱢ ᱦᱩᱭ ᱞᱮᱱᱟ, ᱟᱫᱚ ᱩᱴᱷᱟᱹᱣ ᱦᱩᱭᱩᱜ ᱠᱟᱱᱟ, ᱦᱚᱨᱚᱵᱚᱨᱚᱜ ᱠᱟᱱᱟᱞᱮ ᱱᱟᱛᱮ᱾ ᱦᱟᱱᱮ ᱦᱟᱱᱛᱮ ᱨᱮ ᱜᱟᱹᱰᱤ ᱛᱟᱞᱮ, ᱵᱚᱭᱞᱟᱨ ᱜᱟᱹᱰᱤ᱾ ᱦᱮᱸ? ᱜᱟᱹᱰᱤ ᱛᱟᱵᱚᱱ ᱫᱚ ᱦᱟᱱᱮ? ᱦᱮᱸ᱾ ᱤᱧ ᱫᱚ ᱵᱟᱭᱤᱠ ᱛᱮᱧ ᱪᱟᱞᱟᱜ ᱠᱟᱱᱟ, ᱤᱧ ᱫᱚ᱾ ᱦᱮᱸ? ᱤᱧ ᱫᱚ ᱵᱟᱭᱤᱠ ᱛᱮᱧ ᱪᱟᱞᱟᱜ ᱠᱟᱱᱟ᱾ ᱤᱧ ᱫᱚ ᱵᱟᱭᱤᱠ ᱛᱮ? ᱪᱮᱫᱟᱜ? ᱚ, ᱧᱤᱫᱟᱹᱢ ᱨᱩᱣᱟᱹᱲᱟ? ᱟᱨ ᱟᱞᱮ ᱦᱚᱸᱛᱚ ᱞᱮ ᱨᱩᱣᱟᱹᱲ ᱜᱮᱭᱟ᱾ ᱦᱳᱭ, ᱤᱧ ᱫᱚᱧ ᱛᱟᱦᱮᱸ ᱞᱮᱱᱟ, ᱠᱚᱢᱯᱤᱴᱤᱥᱚᱱ ᱛᱚᱨᱟᱭᱟᱹᱧ ᱤᱧ ᱫᱚ᱾ ᱚ ᱦᱚᱸ, ᱚ ᱦᱚᱸ᱾ ᱦᱳᱭ, ᱛᱚᱵᱮ ᱴᱷᱤᱠ ᱜᱮᱭᱟ᱾